ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱥᱟᱱᱟᱢ ᱠᱚ ᱜᱩᱱ ᱢᱟᱱᱟᱣ, ᱡᱚᱦᱟᱨ ᱟᱨ ᱥᱟᱨᱦᱟᱣ᱾ ᱛᱮᱦᱮᱧ ᱟᱵᱚ ᱵᱚᱱ ᱧᱮᱞᱟ ᱟᱵᱚ ᱡᱟᱦᱟᱸ ᱚᱞᱪᱤᱠᱤ ᱨᱮ ᱢᱮᱱᱟᱜ ᱡᱟᱦᱟᱸ ᱡᱟᱯᱟᱜ ᱪᱤᱠᱤ ᱠᱚ᱾ ᱡᱟᱯᱟᱜ ᱪᱤᱠᱤ ᱠᱚᱫᱚ ᱚᱠᱟ ᱠᱚ? ᱡᱟᱯᱟᱜ ᱪᱤᱠᱤ ᱠᱚᱫᱚ ᱦᱩᱭᱩᱜ ᱠᱟᱱᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱱᱚᱜᱼᱚ ᱱᱚᱣᱟ ᱡᱟᱯᱟᱜ ᱪᱤᱠᱤ ᱠᱚ ᱚᱠᱟ ᱞᱮᱠᱟᱭ ᱠᱟᱹᱢᱤᱭᱟ ᱟᱲᱟᱝ ᱨᱮ, ᱱᱚᱣᱟ ᱵᱚᱱ ᱧᱮᱞᱟ᱾ ᱯᱳᱭᱞᱳ ᱢᱮᱱᱟᱜᱼᱟ ᱢᱩ ᱴᱩᱰᱟᱹᱜ᱾ ᱢᱩ ᱴᱩᱰᱟᱹᱜ᱾ ᱢᱩ ᱴᱩᱰᱟᱹᱜ᱾ ᱱᱚᱣᱟ ᱢᱩ ᱴᱩᱰᱟᱹᱜ, ᱢᱩ ᱴᱩᱰᱟᱹᱜ ᱫᱚ ᱨᱟᱦᱟ ᱟᱲᱟᱝ ᱪᱤᱠᱤ ᱠᱚᱨᱮᱱᱟᱜ ᱪᱮᱛᱟᱱ ᱯᱟᱱᱛᱮ ᱨᱮ, ᱱᱚᱣᱟ ᱢᱤᱫᱴᱟᱝ ᱪᱤᱠᱤ ᱠᱟᱱᱟ᱾ ᱟᱨ ᱟᱵᱚ ᱵᱚᱱ ᱵᱟᱲᱟᱭᱟ ᱨᱟᱦᱟ ᱟᱲᱟᱝ ᱪᱤᱠᱤ ᱠᱚᱫᱚ ᱚ, ᱟ, ᱤ, ᱩ, ᱮ, ᱳ᱾ ᱱᱚᱣᱟ ᱨᱟᱦᱟ ᱟᱲᱟᱝ ᱪᱤᱠᱤ ᱠᱚᱨᱮᱱᱟᱜ ᱪᱮᱛᱟᱱ ᱯᱟᱱᱛᱮ ᱨᱮ, ᱪᱮᱛᱟᱱ ᱯᱟᱱᱛᱮ ᱨᱮ, ᱨᱟᱦᱟ ᱟᱲᱟᱝ ᱪᱤᱠᱤ ᱠᱚᱨᱮᱱᱟᱜ ᱪᱮᱛᱟᱱ ᱯᱟᱱᱛᱮ ᱨᱮ ᱞᱟᱜᱟᱫ ᱠᱟᱛᱮ ᱚᱱᱟ ᱨᱮᱱᱟᱜ ᱟᱲᱟᱝ ᱠᱚ ᱢᱩ ᱛᱮᱭ ᱟᱲᱟᱝ ᱦᱚᱪᱚᱭᱟ᱾ ᱛᱟᱦᱚᱞᱮ ᱟᱵᱚ ᱵᱚᱱ ᱵᱩᱡᱽ ᱫᱟᱲᱮᱭᱟᱜ ᱠᱟᱱᱟ ᱡᱮ ᱨᱟᱦᱟ ᱟᱲᱟᱝ ᱪᱤᱠᱤ ᱠᱚᱨᱮᱱᱟᱜ ᱪᱮᱛᱟᱱ ᱯᱟᱱᱛᱮ ᱨᱮ ᱢᱩ ᱴᱩᱰᱟᱹᱜ ᱞᱟᱜᱟᱫ ᱠᱟᱛᱮ ᱚᱱᱟ ᱨᱮᱱᱟᱜ ᱟᱲᱟᱝ ᱠᱚ ᱢᱩ ᱛᱮᱭ ᱟᱲᱟᱝ ᱦᱚᱪᱚᱭᱟ᱾ ᱚᱠᱟ ᱞᱮᱠᱟ ᱚᱱᱟ ᱫᱚ? ᱡᱮᱞᱮᱠᱟ ᱩᱸᱴ, ᱩᱴ᱾ ᱚᱱᱠᱟᱜᱮ, ᱚᱱᱠᱟᱜᱮ ᱪᱟᱸᱫᱚ, ᱪᱟᱸᱫᱚ, ᱪᱟᱸᱫᱚ᱾ ᱚᱱᱠᱟᱜᱮ ᱤᱥ ᱟ ᱮ, ᱦᱚᱸᱜᱼᱚ ᱱᱚᱝᱠᱟ᱾ ᱩᱴ, ᱢᱩ ᱴᱩᱰᱟᱹᱜ ᱩ, ᱢᱩ ᱴᱩᱰᱟᱹᱜ ᱳᱴ, ᱩᱸᱴ᱾ ᱱᱚᱣᱟ ᱡᱩᱫᱤ ᱢᱩ ᱴᱩᱰᱟᱹᱜ ᱵᱟᱝ ᱛᱟᱦᱮᱸ ᱠᱚᱜᱼᱟ, ᱱᱚᱣᱟ ᱟᱲᱟᱝ ᱠᱚᱜᱼᱟ ᱩ, ᱳᱴ, ᱩᱴ᱾ ᱩᱴ, ᱚᱱᱟ ᱩᱴ ᱠᱷᱚᱱ ᱩᱸᱴ, ᱩᱴ ᱠᱷᱚᱱ ᱩᱸᱴ ᱮ ᱟᱹᱜᱩ ᱠᱮᱜᱼᱟ ᱢᱩ ᱴᱩᱰᱟᱹᱜ ᱛᱮ᱾ ᱚᱱᱠᱟᱜᱮ ᱩᱪ ᱟ ᱪᱟ, ᱩᱫ ᱳ ᱫᱳ, ᱪᱟᱫᱳ, ᱪᱟᱫᱳ ᱠᱷᱚᱱ ᱪᱟᱸᱫᱳ, ᱪᱟᱸᱫᱳ, ᱢᱩ ᱴᱩᱰᱟᱹᱜ ᱛᱮ, ᱚᱱᱮ ᱢᱩ ᱥᱮᱫ ᱟᱲᱟᱝ ᱮ ᱟᱹᱪᱩᱨ ᱠᱮᱜᱼᱟ, ᱪᱟᱸᱫᱳ ᱟᱲᱟᱝ ᱮ ᱨᱟᱠᱟᱵ ᱠᱮᱜᱼᱟ ᱢᱩ ᱴᱩᱰᱟᱹᱜ ᱛᱮ᱾ ᱚᱱᱠᱟᱜᱮ ᱥᱟᱬ, ᱥᱟᱬ, ᱤᱥ ᱟ ᱮᱲ, ᱥᱟᱲ, ᱥᱟᱲ ᱠᱷᱚᱱ ᱥᱟᱬ, ᱥᱟᱬ, ᱱᱚᱜᱼᱚ ᱱᱚᱝᱠᱟᱱᱟᱜ ᱥᱟᱬ᱾ ᱤᱱᱟᱹ ᱛᱟᱭᱚᱢ ᱟᱨ ᱞᱟᱹᱭ ᱜᱟᱱᱚᱜᱼᱟ ᱡᱟᱦᱟᱸ ᱞᱮᱠᱟ ᱜᱟᱸᱰᱳ, ᱚᱜ ᱟ ᱜᱟ, ᱮᱰ ᱳ ᱰᱳ, ᱜᱟᱰᱳ᱾ ᱚᱱᱟ ᱜᱟᱰᱳ ᱠᱷᱚᱱ ᱜᱮ ᱜᱟᱸᱰᱳ, ᱢᱩ ᱴᱩᱰᱟᱹᱜ᱾ ᱦᱚᱸᱜᱼᱚ ᱱᱚᱣᱟ ᱫᱚ ᱢᱩ ᱴᱩᱰᱟᱹᱜ ᱠᱟᱹᱢᱤ ᱠᱟᱱᱟ, ᱡᱟᱦᱟᱸ ᱫᱚ ᱢᱩ ᱴᱩᱰᱟᱹᱜ ᱞᱟᱜᱟᱫ ᱠᱟᱛᱮ ᱚᱱᱟ ᱨᱮᱱᱟᱜ ᱟᱲᱟᱝ ᱠᱚ ᱢᱩ ᱛᱮᱭ ᱟᱲᱟᱝ ᱦᱚᱪᱚᱭᱟ, ᱢᱟᱱᱮ ᱢᱩ ᱥᱮᱫ ᱮ ᱤᱫᱤᱭᱟ ᱟᱲᱟᱝ᱾ ᱚᱱᱟ ᱦᱩᱭᱩᱜ ᱠᱟᱱᱟ ᱢᱩ ᱴᱩᱰᱟᱹᱜ ᱨᱮᱱᱟᱜ ᱠᱟᱹᱢᱤ᱾ ᱟᱫᱚ ᱱᱤᱛ ᱫᱚᱵᱚᱱ ᱧᱮᱞᱟ ᱟᱵᱚ ᱜᱟᱹᱦᱞᱟᱹ ᱴᱩᱰᱟᱹᱜ᱾ ᱱᱚᱜᱼᱚᱭ ᱜᱟᱹᱦᱞᱟᱹ ᱴᱩᱰᱟᱹᱜ, ᱜᱟᱹᱦᱞᱟᱹ ᱞᱟᱛᱟᱨ ᱯᱟᱱᱛᱮ ᱨᱮ ᱱᱚᱣᱟ ᱫᱚ ᱜᱟᱹ ᱞᱟᱹ ᱴᱩᱰᱟᱹᱜ, ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ ᱫᱚ ᱪᱮᱫ ᱞᱮᱠᱟ? ᱨᱟᱦᱟ ᱟᱲᱟᱝ ᱪᱤᱠᱤ ᱠᱚᱨᱮᱱᱟᱜ ᱞᱟᱛᱟᱨ ᱯᱟᱱᱛᱮ ᱨᱮ ᱡᱟᱯᱟᱜ ᱠᱟᱛᱮ ᱚᱱᱟ ᱨᱮᱱᱟᱜ ᱟᱲᱟᱝ ᱠᱚ ᱜᱟᱹᱦᱞᱟᱹ ᱛᱮᱭ ᱟᱲᱟᱝ ᱦᱚᱪᱚᱭᱟ᱾ ᱨᱟᱦᱟ ᱟᱲᱟᱝ ᱪᱤᱠᱤ ᱠᱚᱨᱮᱱᱟᱜ ᱞᱟᱛᱟᱨ ᱯᱟᱱᱛᱮ ᱨᱮ ᱡᱟᱯᱟᱜ ᱠᱟᱛᱮ, ᱢᱤᱫᱴᱟᱝ ᱡᱟᱦᱟᱸ ᱞᱮᱠᱟ ᱚ ᱡᱩᱫᱤ ᱵᱚᱱ ᱚᱞᱟ, ᱱᱚᱣᱟ ᱞᱟᱛᱟᱨ ᱯᱟᱱᱛᱮ, ᱨᱟᱦᱟ ᱟᱲᱟᱝ ᱪᱤᱠᱤ ᱠᱚᱨᱮᱱᱟᱜ ᱞᱟᱛᱟᱨ ᱯᱟᱱᱛᱮ ᱨᱮ ᱡᱟᱯᱟᱜ ᱠᱟᱛᱮ ᱚᱱᱟ ᱨᱮᱱᱟᱜ ᱟᱲᱟᱝ ᱠᱚ ᱜᱟᱹᱦᱞᱟᱹ ᱛᱮᱭ ᱟᱲᱟᱝ ᱦᱚᱪᱚᱭᱟ᱾ ᱚᱠᱟ ᱞᱮᱠᱟ? ᱡᱮᱞᱮᱠᱟ ᱢᱟᱹᱭ, ᱟᱢ ᱟ ᱜᱟᱹᱦᱞᱟᱹ ᱴᱩᱰᱟᱹᱜ ᱩᱭ, ᱢᱟᱹᱭ᱾ ᱱᱚᱣᱟ ᱜᱮ ᱡᱩᱫᱤ ᱜᱟᱹᱦᱞᱟᱹ ᱴᱩᱰᱟᱹᱜ ᱵᱟᱝ ᱛᱟᱦᱮᱸ ᱠᱚᱜᱼᱟ, ᱦᱩᱭ ᱠᱚᱜᱼᱟ ᱢᱟᱭ᱾ ᱢᱟᱭ ᱠᱷᱚᱱ ᱢᱟᱹᱭ, ᱫᱟᱹᱭ, ᱢᱟᱹᱭ, ᱫᱟᱹᱭ, ᱵᱟᱹᱭ, ᱚᱱᱠᱟᱱᱟᱜ ᱜᱮ᱾ ᱢᱟᱹᱭ, ᱫᱟᱹᱭ, ᱵᱟᱹᱭ, ᱜᱟᱹᱭ᱾ ᱱᱚᱣᱟ ᱫᱚ ᱚᱱᱠᱟ ᱜᱟᱹᱦᱞᱟᱹ ᱴᱩᱰᱟᱹᱜ᱾ ᱟᱫᱚ ᱤᱱᱟᱹ ᱠᱟᱛᱮ ᱨᱮᱦᱚᱸ ᱟᱵᱚ ᱥᱟᱱᱛᱟᱲᱤ ᱯᱟᱹᱨᱥᱤ ᱨᱮ ᱟᱵᱚ ᱵᱟᱨᱭᱟ ᱴᱩᱰᱟᱹᱜ ᱵᱮᱵᱚᱦᱟᱨ ᱨᱮᱱᱟᱜ ᱟᱲᱟᱝ ᱵᱚᱱ ᱟᱲᱟᱝ ᱜᱮᱭᱟ᱾ ᱵᱟᱨᱭᱟ ᱴᱩᱰᱟᱹᱜ ᱫᱚ ᱚᱠᱟ ᱞᱮᱠᱟ? ᱡᱚᱲᱟ ᱴᱩᱰᱟᱹᱜ, ᱢᱟᱱᱮ ᱢᱩ ᱴᱩᱰᱟᱹᱜ ᱦᱚᱸ ᱛᱟᱦᱮᱱᱟ ᱟᱨ ᱜᱟᱹᱦᱞᱟᱹ ᱴᱩᱰᱟᱹᱜ ᱦᱚᱸ, ᱱᱚᱝᱠᱟ ᱟᱵᱚ ᱵᱚᱱ ᱟᱲᱟᱝ ᱜᱮᱭᱟ᱾ ᱚᱠᱟ ᱞᱮᱠᱟ ᱚᱱᱟ ᱫᱚ? ᱚᱠᱟ ᱞᱮᱠᱟ? ᱚᱱᱟ ᱫᱚ ᱦᱩᱭᱩᱜ ᱠᱟᱱᱟ ᱨᱟᱦᱟ ᱟᱲᱟᱝ ᱪᱤᱠᱤ ᱠᱚᱨᱮᱱᱟᱜ, ᱨᱟᱦᱟ ᱟᱲᱟᱝ ᱪᱤᱠᱤ ᱠᱚᱨᱮᱱᱟᱜ ᱢᱤᱫ ᱥᱟᱶᱛᱮ ᱵᱟᱨᱭᱟ ᱴᱩᱰᱟᱹᱜ ᱵᱮᱵᱚᱦᱟᱨ ᱠᱟᱛᱮ ᱚᱱᱟ ᱨᱮᱱᱟᱜ ᱟᱲᱟᱝ ᱠᱚ ᱜᱟᱹᱦᱞᱟᱹ ᱛᱮᱦᱚᱸ ᱟᱨ ᱢᱩ ᱛᱮᱦᱚᱸ, ᱢᱟᱱᱮ ᱢᱩ ᱛᱮ ᱠᱟᱛᱮ ᱜᱟᱹᱦᱞᱟᱹ ᱛᱮ, ᱢᱟᱱᱮ ᱜᱟᱹᱦᱞᱟᱹ ᱛᱮ ᱠᱟᱛᱮ ᱢᱩ ᱛᱮ ᱟᱲᱟᱝ ᱦᱚᱪᱚᱭᱟ, ᱚᱱᱠᱟᱱᱟᱜ ᱟᱵᱚ ᱟᱲᱟᱝ ᱵᱚᱱ ᱧᱟᱢ ᱜᱮᱭᱟ᱾ ᱡᱟᱦᱟᱸ ᱞᱮᱠᱟ ᱥᱟᱺᱰᱤ, ᱥᱟᱺᱰᱤ, ᱚᱱᱟ ᱥᱟᱹ ᱠᱷᱚᱱ ᱟᱹ, ᱥᱟᱺᱰᱤ, ᱚᱱᱟ ᱥᱟᱹ, ᱥᱟᱹ, ᱟᱹ ᱠᱷᱚᱱ ᱟᱹ, ᱱᱚᱜᱼᱚᱭ ᱟᱹ ᱫᱚ ᱜᱟᱹᱦᱞᱟᱹ ᱛᱮ ᱟᱬᱜᱚᱭᱮᱜᱼᱟ ᱟᱨ ᱟᱹ, ᱚᱱᱟ ᱫᱚ ᱢᱩ ᱛᱮ, ᱥᱟᱺᱰᱤ, ᱥᱟᱺᱰᱤ, ᱥᱟᱺᱰᱤ᱾ ᱥᱟᱺᱰᱤ᱾ ᱤᱱᱟᱹ ᱛᱟᱭᱚᱢ ᱵᱟᱺᱫᱤ, ᱩᱵ ᱟ, ᱩᱵ ᱟ, ᱩᱵ ᱟ, ᱡᱚᱲᱟ ᱴᱩᱰᱟᱹᱜ, ᱩᱫ ᱤ, ᱵᱟᱺᱫᱤ᱾ ᱦᱚᱸ ᱚᱱᱠᱟ ᱜᱮ ᱥᱟᱺᱰᱤ, ᱵᱟᱺᱫᱤ, ᱴᱟᱺᱰᱤ, ᱚᱱᱠᱟᱱᱟᱜ ᱟᱹᱰᱤ ᱟᱭᱢᱟ ᱟᱲᱟᱝ ᱟᱵᱚ ᱵᱚᱱ ᱵᱮᱵᱚᱦᱟᱨ ᱜᱮᱭᱟ᱾ ᱩᱱᱫᱚ ᱟᱵᱚ ᱡᱚᱲᱟ ᱴᱩᱰᱟᱹᱜ ᱵᱚᱱ ᱞᱟᱜᱟᱣ ᱜᱮᱭᱟ᱾ ᱚᱱᱟ ᱫᱚ ᱟᱲᱟᱝ ᱪᱮᱛᱟᱱ ᱨᱮ ᱵᱷᱤᱛᱛᱤ ᱠᱟᱛᱮ ᱜᱮ ᱱᱚᱣᱟ ᱴᱩᱰᱟᱹᱜ ᱠᱚᱫᱚ ᱟᱵᱚ ᱵᱚᱱ ᱵᱮᱵᱚᱦᱟᱨᱟ᱾ ᱟᱵᱚ ᱚᱠᱟ ᱞᱮᱠᱟ ᱵᱚᱱ ᱟᱲᱟᱝ ᱦᱚᱪᱚᱭᱟ, ᱚᱱᱟ ᱪᱮᱛᱟᱱ ᱨᱮ ᱵᱮᱠᱠᱷᱟ ᱠᱟᱛᱮ ᱜᱮ ᱱᱚᱣᱟ ᱟᱵᱚ ᱵᱚᱱ, ᱢᱟᱱᱮ, ᱴᱩᱰᱟᱹᱜ ᱠᱚᱵᱚᱱ ᱞᱟᱜᱟᱣᱟ᱾ ᱤᱱᱟᱹ ᱛᱟᱭᱚᱢ ᱢᱩ ᱴᱩᱰᱟᱹᱜ, ᱜᱟᱹᱦᱞᱟᱹ ᱴᱩᱰᱟᱹᱜ ᱟᱨ ᱡᱚᱲᱟ ᱴᱩᱰᱟᱹᱜ ᱦᱚᱸ ᱵᱚᱱ ᱧᱮᱞ ᱠᱮᱜᱼᱟ᱾ ᱤᱱᱟᱹ ᱛᱟᱭᱚᱢ ᱨᱮᱞᱟ, ᱨᱮᱞᱟ, ᱨᱮᱞᱟ ᱟᱵᱚ ᱵᱚᱱ ᱧᱮᱞᱟ᱾ ᱱᱤᱛ ᱫᱚᱵᱚᱱ ᱧᱮᱞᱟ ᱨᱮᱞᱟ᱾ ᱨᱮᱞᱟ ᱫᱚ ᱚᱠᱟ ᱞᱮᱠᱟᱭ ᱠᱟᱹᱢᱤᱭᱟ? ᱨᱟᱦᱟ ᱟᱲᱟᱝ ᱪᱤᱠᱤ ᱠᱚᱨᱮᱱᱟᱜ ᱪᱮᱛᱟᱱ ᱯᱟᱱᱛᱮ ᱨᱮ ᱞᱟᱜᱟᱛ ᱠᱟᱛᱮ ᱨᱮᱞᱟ ᱦᱚᱪᱚᱭᱟ, ᱟᱲᱟᱝ ᱠᱚᱭ ᱨᱮᱞᱟ ᱦᱚᱪᱚᱭᱟ᱾ ᱛᱟᱨ ᱢᱟᱱᱮ ᱵᱩᱡᱷᱟᱹᱣ ᱮᱱᱟ ᱡᱮ ᱨᱟᱦᱟ ᱟᱲᱟᱝ ᱪᱤᱠᱤ ᱠᱚᱨᱮᱱᱟᱜ ᱪᱮᱛᱟᱱ ᱯᱟᱱᱛᱮ ᱨᱮ ᱨᱮᱞᱟ ᱡᱟᱯᱟᱜ ᱪᱤᱠᱤ ᱡᱟᱯᱟᱜ ᱠᱟᱛᱮ ᱚᱱᱟ ᱨᱮᱱᱟᱜ ᱟᱲᱟᱝ ᱠᱚ ᱨᱮᱞᱟ ᱦᱚᱪᱚᱭᱟ, ᱚᱱᱟ ᱫᱚ ᱨᱮᱞᱟ᱾ ᱟᱫᱚ ᱚᱠᱟ ᱞᱮᱠᱟᱭ ᱨᱮᱞᱟ ᱦᱚᱪᱚᱭᱮᱫᱼᱟ? ᱡᱮᱞᱮᱠᱟ ᱢᱮ, ᱢᱮ᱾ ᱚᱱᱟ ᱢᱮ, ᱢᱮ ᱠᱷᱚᱱ ᱜᱮ ᱢᱮ, ᱢᱮ᱾ ᱨᱮᱞᱟ᱾ ᱥᱮ, ᱥᱮ᱾ ᱤᱥ, ᱮ, ᱥᱮ᱾ ᱥᱮ, ᱥᱮ᱾ ᱵᱷᱮ, ᱵᱷᱮ᱾ ᱢᱮ, ᱢᱮ, ᱥᱮ, ᱥᱮ, ᱵᱷᱮ, ᱵᱷᱮ᱾ ᱦᱚᱸᱜᱼᱚ ᱱᱚᱝᱠᱟᱱᱟᱜ ᱟᱲᱟᱝ ᱠᱚᱨᱮ ᱫᱚ ᱟᱵᱚ ᱨᱮᱞᱟ ᱵᱚᱱ ᱵᱮᱵᱚᱦᱟᱨᱟ᱾ ᱤᱱᱟᱹ ᱛᱟᱭᱚᱢ ᱵᱚᱱ ᱧᱮᱞᱟ ᱯᱷᱟᱨᱠᱟ᱾ ᱱᱚᱣᱟ ᱯᱷᱟᱨᱠᱟ ᱫᱚ ᱚᱞᱪᱤᱠᱤ ᱨᱮᱱᱟᱜ ᱡᱟᱦᱟᱸ ᱟᱠᱷᱚᱨ ᱠᱚ ᱢᱮᱱᱟᱜᱼᱟ ᱥᱮ ᱪᱤᱠᱤ ᱠᱚ ᱢᱮᱱᱟᱜᱼᱟ, ᱚᱱᱟ ᱪᱤᱠᱤ ᱠᱚ ᱟᱲᱟᱝ ᱡᱚᱦᱚᱜ ᱵᱟᱨᱭᱟ ᱪᱤᱠᱤ ᱨᱮ ᱢᱤᱫᱴᱟᱝ ᱵᱷᱮᱜᱟᱨ ᱮ ᱟᱹᱜᱩᱭᱟ ᱥᱮ ᱯᱷᱟᱨᱟᱠ ᱮ ᱛᱮᱭᱟᱨᱟ, ᱩᱱ ᱫᱚ ᱟᱵᱚ ᱱᱚᱣᱟ ᱯᱷᱟᱨᱠᱟ ᱵᱚᱱ ᱵᱮᱵᱚᱦᱟᱨᱟ᱾ ᱢᱟᱱᱮ ᱵᱟᱨ ᱟᱲᱟᱝ ᱡᱚᱦᱚᱜ ᱟᱲᱟᱝ ᱯᱷᱟᱨᱠᱟᱣ ᱞᱟᱹᱜᱤᱫ ᱥᱮ ᱯᱷᱟᱨᱟᱠ ᱞᱟᱹᱜᱤᱫ ᱟᱵᱚ ᱱᱚᱣᱟ ᱯᱷᱟᱨᱠᱟ ᱵᱚᱱ ᱵᱮᱵᱚᱦᱟᱨᱟ᱾ ᱡᱮᱞᱮᱠᱟ ᱢᱮᱱᱟᱜᱼᱟ, ᱢᱮᱱᱟᱜᱼᱟ᱾ ᱱᱚᱣᱟ ᱢᱮᱱᱟᱜᱼᱟ, ᱱᱚᱜᱼᱚᱭ ᱯᱷᱟᱨᱠᱟ᱾ ᱢᱮᱱᱟᱜᱼᱟ, ᱜᱟᱱᱚᱜᱼᱟ, ᱢᱮᱱᱚᱜ ᱠᱟᱱᱟ᱾ ᱱᱚᱜᱼᱚ ᱱᱚᱝᱠᱟ᱾ ᱢᱟᱱᱮ ᱵᱟᱨᱭᱟ ᱪᱤᱠᱤ ᱛᱟᱞᱟᱨᱮ ᱯᱷᱟᱨᱟᱠ ᱟᱹᱜᱩ ᱞᱟᱹᱜᱤᱫ ᱜᱮ ᱟᱵᱚ ᱯᱷᱟᱨᱠᱟ ᱵᱚᱱ ᱵᱮᱵᱷᱟᱨ᱾ ᱯᱷᱟᱨᱠᱟ ᱦᱩᱭᱱᱟ᱾ ᱤᱱᱟᱹ ᱛᱟᱭᱚᱢ ᱚᱦᱚᱫ᱾ ᱚᱦᱚᱫ᱾ ᱚᱦᱚᱫ ᱫᱚ ᱪᱮᱫ ᱞᱮᱠᱟᱭ ᱠᱟᱹᱢᱤᱭᱟ? ᱚᱦᱚᱫ ᱫᱚ ᱞᱟᱹᱭ ᱜᱟᱱᱚᱜᱼᱟ, ᱡᱟᱦᱟᱸ ᱟᱵᱚ ᱪᱤᱠᱤ ᱦᱟᱹᱴᱤᱧ ᱨᱮᱵᱚᱱ ᱯᱟᱲᱦᱟᱣ ᱠᱟᱱᱟ, ᱡᱟᱦᱟᱸ ᱛᱟᱹᱯᱩ ᱟᱲᱟᱝ ᱪᱤᱠᱤ ᱠᱚ, ᱚᱱᱟ ᱛᱟᱹᱯᱩ ᱟᱲᱟᱝ ᱪᱤᱠᱤ ᱠᱚ ᱨᱮ ᱞᱟᱜᱟᱫᱚᱜᱼᱟ᱾ ᱱᱚᱣᱟ ᱚᱦᱚᱫ ᱫᱚ ᱛᱟᱹᱯᱩ ᱟᱲᱟᱝ ᱪᱤᱠᱤ ᱠᱚᱨᱮ ᱞᱟᱜᱟᱜᱼᱟ᱾ ᱡᱟᱦᱟᱸ ᱞᱮᱠᱟ ᱚᱝ, ᱟᱡ, ᱳ, ᱦᱚᱸ ᱱᱚᱣᱟ ᱠᱚ, ᱩᱫ, ᱦᱚᱸ ᱱᱚᱣᱟ ᱠᱚ, ᱱᱚᱣᱟ ᱛᱟᱹᱯᱩ ᱟᱲᱟᱝ ᱪᱤᱠᱤ ᱠᱚᱨᱮ ᱞᱟᱜᱟᱫᱚᱜᱼᱟ᱾ ᱟᱨ ᱚᱱᱟ ᱚ ᱨᱮᱱᱟᱜ ᱠᱷᱟᱹᱱᱰᱨᱟᱹ ᱞᱮᱠᱟ ᱟᱲᱟᱝ, ᱢᱟᱱᱮ ᱚ ᱛᱟᱹᱯᱩ ᱚᱪᱚᱭᱟ ᱚᱱᱠᱟ᱾ ᱡᱟᱦᱟᱸ ᱞᱮᱠᱟ, ᱡᱟᱦᱟᱸ ᱞᱮᱠᱟ ᱵᱟᱹᱫᱽ, ᱵᱟᱹᱫᱽ, ᱱᱚᱣᱟ ᱩᱫ ᱨᱮ ᱚᱦᱚᱫ, ᱵᱟᱹᱫᱽ᱾ ᱤᱱᱟᱹ ᱛᱟᱭᱚᱢ ᱩᱫ, ᱩᱫ, ᱚᱱᱟ ᱩᱫ ᱨᱮᱦᱚᱸ ᱚᱦᱚᱫ, ᱩᱫ ᱠᱷᱚᱱ ᱩᱫ, ᱢᱟᱱᱮ ᱚ ᱨᱮᱱᱟᱜ ᱠᱷᱟᱹᱱᱰᱨᱟᱹ ᱞᱮᱠᱟ ᱡᱟᱦᱟᱸ ᱨᱮ ᱟᱲᱟᱝᱚᱜᱼᱟ, ᱢᱟᱱᱮ ᱵᱟᱝᱞᱟᱛᱮ ᱡᱟᱦᱟᱸ ᱞᱮᱠᱟ ᱦᱚᱥᱚᱱᱛᱚᱭ ᱞᱮᱠᱟ ᱟᱲᱟᱝᱟ, ᱱᱚᱝᱠᱟ ᱟᱲᱟᱝᱟ ᱱᱚᱣᱟ ᱪᱤᱠᱤ ᱛᱮᱫᱚ᱾ ᱚᱱᱠᱟᱜᱮ ᱵᱟᱹᱫᱽ ᱦᱩᱭᱱᱟ, ᱚᱱᱠᱟᱜᱮ ᱟᱡ, ᱚ, ᱳ, ᱡᱚᱜ, ᱤᱨ, ᱟ, ᱚᱦᱚᱫ ᱵᱚᱱ ᱞᱟᱜᱟᱣ ᱠᱮᱫᱟ᱾ ᱡᱚᱵᱨᱟ, ᱡᱚᱵᱚᱨᱟ ᱠᱷᱚᱱ ᱫᱚ ᱡᱚᱵᱨᱟ, ᱚᱱᱟ ᱚ ᱨᱮᱱᱟᱜ ᱠᱷᱟᱹᱱᱰᱨᱟᱹ ᱞᱮᱠᱟᱭ ᱠᱟᱹᱢᱤᱭᱟ ᱚᱦᱚᱫ ᱫᱚ᱾ ᱛᱟᱨ ᱢᱟᱱᱮ ᱟᱵᱚ ᱱᱚᱣᱟ ᱵᱚᱱ ᱵᱩᱡᱷᱟᱹᱣ ᱠᱮᱫᱟ ᱡᱮ ᱚᱦᱚᱫ ᱫᱚ ᱪᱤᱠᱤ ᱨᱮᱱᱟᱜ ᱡᱟᱦᱟᱸ ᱠᱚᱨᱮ ᱚ ᱨᱮᱱᱟᱜ ᱠᱷᱟᱹᱱᱰᱨᱟᱹ ᱞᱮᱠᱟ, ᱢᱟᱱᱮ ᱪᱤᱠᱤ ᱨᱮᱱᱟᱜ ᱡᱟᱦᱟᱸ ᱛᱟᱹᱯᱩᱜ ᱠᱮᱪᱮᱫ ᱟᱲᱟᱝ ᱪᱤᱠᱤ ᱠᱚ ᱢᱮᱱᱟᱜᱼᱟ, ᱚ, ᱟᱡ, ᱩᱫ, ᱦᱚᱸ ᱱᱚᱣᱟ ᱠᱚ, ᱱᱚᱣᱟ ᱠᱚᱨᱮ ᱩᱫ, ᱦᱚᱸ ᱱᱚᱣᱟ ᱠᱚ, ᱱᱚᱣᱟ ᱠᱚᱨᱮ ᱞᱟᱜᱟᱫᱚᱜᱼᱟ᱾ ᱟᱨ ᱚ ᱨᱮᱱᱟᱜ ᱠᱷᱟᱹᱱᱰᱨᱟᱹ ᱞᱮᱠᱟ, ᱢᱟᱱᱮ ᱚ ᱯᱩᱨᱟᱹᱯᱩᱨᱤ ᱚ ᱫᱚ ᱵᱟᱝ, ᱚ ᱫᱚ ᱢᱤᱫᱴᱟᱝ ᱯᱩᱥᱴᱟᱹᱣ ᱟᱲᱟᱝᱚᱜ ᱠᱟᱱᱟ, ᱢᱮᱱᱠᱷᱟᱱ ᱚᱱᱟ ᱨᱮᱱᱟᱜ ᱮᱠᱵᱟᱨᱮ ᱠᱷᱟᱹᱱᱰᱨᱟᱹ, ᱜᱮᱫ ᱠᱷᱟᱹᱫᱤᱭᱟᱜ ᱠᱷᱟᱹᱱᱰᱨᱟᱹ ᱛᱮ ᱜᱮ ᱚᱱᱟ ᱚᱦᱚᱫ ᱫᱚᱵᱚᱱ ᱞᱟᱜᱟᱣ ᱮᱫᱟ᱾ ᱡᱟᱦᱟᱸ ᱞᱮᱠᱟ ᱱᱚᱰᱮ ᱵᱚᱱ ᱧᱮᱞᱟ, ᱱᱚᱰᱮ ᱵᱚᱱ ᱧᱮᱞᱟ, ᱟᱡ, ᱚ, ᱤᱱᱟᱹ ᱛᱟᱭᱚᱢ ᱩᱵ, ᱚ, ᱤᱨ, ᱟ, ᱡᱚᱵᱚᱨᱟ᱾ ᱚᱱᱟ ᱡᱚᱵᱚᱨᱟ ᱠᱷᱚᱱ ᱜᱮ ᱡᱚᱵᱨᱟ, ᱡᱚᱵᱨᱟ᱾ ᱱᱚᱰᱮ ᱵᱚᱱ ᱞᱟᱜᱟᱣ ᱠᱮᱜᱼᱟ ᱚᱦᱚᱫ᱾ ᱡᱚᱵᱚᱨᱟ ᱠᱷᱚᱱ ᱡᱚᱵᱨᱟ, ᱡᱚᱵᱨᱟ, ᱡᱚᱵᱨᱟ᱾ ᱱᱚᱜᱼᱚ ᱱᱚᱝᱠᱟᱱᱟᱜ ᱟᱲᱟᱝ ᱡᱚᱦᱚᱜ ᱟᱵᱚ ᱱᱚᱣᱟ ᱚᱦᱚᱫ ᱵᱚᱱ ᱵᱮᱵᱚᱦᱟᱨᱟ᱾ ᱢᱟᱱᱮ ᱚ ᱨᱮᱱᱟᱜ ᱠᱷᱟᱹᱱᱰᱨᱟᱹ ᱛᱮᱫ ᱞᱮᱠᱟ ᱱᱚᱰᱮ ᱵᱚᱱ ᱧᱮᱞᱮᱜᱼᱟ ᱱᱚᱣᱟ ᱚᱦᱚᱫ ᱨᱮᱱᱟᱜ ᱠᱟᱹᱢᱤ ᱫᱚ᱾ ᱟᱵᱚ ᱛᱮᱦᱮᱧ ᱵᱚᱱ ᱧᱮᱞ ᱠᱮᱜᱼᱟ ᱛᱟᱦᱚᱞᱮ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ ᱚᱦᱚᱫ, ᱱᱚᱣᱟ ᱚᱠᱟ ᱞᱮᱠᱟ, ᱢᱟᱱᱮ ᱪᱤᱠᱤ ᱨᱮ ᱚᱠᱟ ᱞᱮᱠᱟᱭ ᱠᱟᱹᱢᱤᱭᱮᱜᱼᱟ, ᱟᱲᱟᱝᱮᱜᱼᱟ᱾ ᱟᱥᱚᱜ ᱟᱹᱧ ᱟᱯᱮ ᱱᱚᱣᱟ ᱵᱷᱤᱰᱤᱭᱳ ᱯᱮ ᱠᱩᱥᱤᱭᱟᱜᱼᱟ, ᱤᱧᱟᱹᱜ ᱦᱚᱸ ᱟᱸᱥ ᱠᱟᱱᱟ᱾ ᱟᱨ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱡᱩᱫᱤ ᱵᱟᱝ ᱯᱮ ᱠᱩᱥᱤᱭᱟᱜ ᱠᱟᱱ ᱨᱮᱦᱚᱸ ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ ᱡᱮ ᱚᱠᱟ ᱴᱷᱮᱱ ᱵᱟᱝ ᱯᱮ ᱠᱩᱥᱤᱭᱟᱜ ᱠᱟᱱᱟ ᱥᱮ ᱯᱩᱨᱟᱹᱴᱟᱜ ᱜᱮ ᱵᱟᱝ ᱯᱮ ᱠᱩᱥᱤᱭᱟᱜ ᱠᱟᱱᱟ ᱟᱨ ᱪᱮᱫᱟᱜ ᱵᱟᱝ ᱯᱮ ᱠᱩᱥᱤᱭᱟᱜ ᱠᱟᱱᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱥᱟᱱᱟᱢ ᱠᱚ ᱜᱩᱱᱢᱟᱱ ᱡᱚᱦᱟᱨ ᱟᱨ ᱥᱟᱨᱦᱟᱣ ᱫᱚᱦᱲᱟ ᱠᱟᱨᱛᱮ, ᱟᱨ ᱱᱤᱭᱟᱹ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾